ᱛᱟᱦᱞᱮ ᱟᱵᱚ ᱛᱟᱞᱟᱨᱮ ᱡᱟᱦᱟᱸ ᱡᱟᱦᱮᱨ ᱛᱷᱟᱱ ᱢᱮᱱᱟᱜ ᱫᱚ, ᱮᱱᱦᱤᱞᱳᱜ ᱞᱤᱴᱟᱹ ᱛᱮ ᱟᱡ ᱫᱟᱹᱭ ᱛᱮ ᱜᱟᱞᱢᱟᱨᱟᱣ ᱛᱟᱞᱟᱛᱮ ᱱᱚᱣᱟ ᱠᱟᱛᱷᱟ ᱱᱚᱰᱮ ᱪᱟᱞ ᱟᱠᱟᱱᱟ᱾ ᱱᱚᱣᱟ ᱡᱮ ᱡᱟᱦᱮᱨ ᱛᱷᱟᱱ ᱟᱵᱚ ᱴᱷᱮᱱ ᱵᱮᱱᱟᱣ ᱟᱠᱟᱱ ᱫᱚ, ᱱᱚᱣᱟ ᱫᱚ ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱛᱟᱦᱞᱮ ᱞᱤᱴᱟᱹ ᱟᱡ ᱫᱟᱹᱭ ᱢᱮᱛᱟᱫᱮᱭᱟ, "ᱮ ᱫᱟᱹᱭ, ᱪᱚᱞᱚ ᱟᱞᱟᱝ ᱢᱚᱧᱪᱚᱯᱩᱨᱤ ᱨᱮ ᱴᱷᱟᱹᱠᱩᱨ ᱟᱨ ᱴᱷᱟᱹᱠᱨᱟᱹᱱ ᱠᱤᱱ ᱟᱬᱜᱚᱱᱟ, ᱭᱩ ᱟᱨ ᱵᱟᱵᱟ ᱠᱤᱱ ᱟᱬᱜᱚᱱᱟ, ᱪᱚᱞᱚ ᱟᱞᱟᱝ ᱩᱱᱠᱤᱱᱟᱜ ᱚᱲᱟᱜ ᱞᱟᱝ ᱵᱮᱱᱟᱣᱟ᱾" ᱢᱚᱧᱪᱚᱯᱩᱨᱤ ᱨᱮ ᱞᱤᱴᱟᱹ ᱛᱮ ᱟᱡ ᱫᱟᱹᱭ ᱛᱮ ᱴᱷᱟᱹᱠᱩᱨ ᱟᱨ ᱴᱷᱟᱹᱠᱨᱟᱹᱱ ᱚᱲᱟᱜ ᱠᱤᱱ ᱵᱮᱱᱟᱣ ᱮᱫᱟ᱾ ᱮᱱᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱠᱤᱱ ᱚᱲᱟᱜ ᱠᱤᱱ, ᱛᱟᱨᱟᱪᱟᱞ ᱚᱲᱟᱜ ᱠᱤᱱ ᱫᱟᱵ ᱞᱮᱫ ᱫᱚ, ᱚᱱᱟᱜᱮ ᱛᱮᱦᱮᱧ ᱟᱵᱚ ᱛᱟᱞᱟ ᱨᱮᱫᱚ ᱡᱟᱦᱮᱨ ᱥᱟᱹᱲᱤᱢ ᱠᱟᱱᱟ᱾ ᱚᱱᱟᱛᱮ ᱟᱵᱚ ᱡᱟᱦᱮᱨ ᱥᱟᱹᱲᱤᱢ ᱫᱚ ᱰᱟᱺᱜᱩᱣᱟᱹ ᱜᱤᱫᱽᱨᱟᱹ ᱠᱚ ᱫᱟᱵᱟ᱾ ᱱᱚᱰᱮ ᱫᱚ ᱟᱢ ᱜᱮᱢ ᱢᱟᱲᱟᱝᱚᱜᱼᱟ, ᱟᱢ ᱜᱮ ᱢᱟᱲᱛᱮ ᱠᱟᱱᱟᱢ, ᱤᱧ ᱫᱚ ᱵᱟᱹᱧ ᱢᱟᱲᱟᱝᱚᱜᱼᱟ᱾ ᱛᱟᱦᱞᱮ ᱟᱵᱚ ᱛᱟᱞᱟᱨᱮ ᱡᱟᱦᱟᱸ ᱡᱟᱦᱮᱨ ᱛᱷᱟᱱ ᱢᱮᱱᱟᱜ ᱫᱚ, ᱮᱱᱦᱤᱞᱳᱜ ᱞᱤᱴᱟᱹ ᱛᱮ ᱟᱡ ᱫᱟᱹᱭ ᱛᱮ ᱜᱟᱞᱢᱟᱨᱟᱣ ᱛᱟᱞᱟᱛᱮ ᱱᱚᱣᱟ ᱠᱟᱛᱷᱟ ᱱᱚᱰᱮ ᱪᱟᱞ ᱟᱠᱟᱱᱟ᱾ ᱱᱚᱣᱟ ᱡᱮ ᱡᱟᱦᱮᱨ ᱛᱷᱟᱱ ᱟᱵᱚ ᱴᱷᱮᱱ ᱵᱮᱱᱟᱣ ᱟᱠᱟᱱ ᱫᱚ, ᱱᱚᱣᱟ ᱫᱚ ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱪᱮᱫ ᱪᱤᱠᱟᱹᱭᱮᱱᱟ? ᱡᱮ ᱥᱮᱨᱢᱟᱯᱩᱨ ᱨᱮ ᱴᱷᱟᱹᱠᱩᱨ ᱢᱤᱫ ᱫᱤᱱ ᱜᱚᱰᱮᱛ ᱨᱮ ᱢᱮᱛᱟᱫᱮᱭᱟᱭ, "ᱮ ᱞᱤᱴᱟᱹ ᱜᱚᱰᱮᱛ, ᱟᱢ ᱢᱚᱧᱪᱚᱯᱩᱨᱤ ᱨᱮ ᱟᱹᱞᱤᱧ ᱯᱚᱫ ᱪᱤᱭᱟᱹᱞᱤᱧ ᱢᱮ᱾ ᱟᱢ ᱭᱩ ᱛᱮ ᱤᱧ ᱛᱮ ᱢᱚᱧᱪᱚᱯᱩᱨᱤ ᱞᱤᱧ ᱟᱬᱜᱚᱱᱟ, ᱴᱷᱟᱹᱠᱨᱟᱹᱱ ᱛᱮ ᱤᱧ ᱛᱮ᱾ ᱛᱟᱦᱞᱮ ᱢᱤᱫᱴᱟᱝ ᱟᱹᱞᱤᱧ ᱯᱚᱫ ᱪᱤᱭᱟᱹᱞᱤᱧ ᱢᱮ ᱫᱩ, ᱚᱲᱟᱜ ᱵᱮᱱᱟᱣ ᱞᱤᱧ ᱢᱮ᱾" ᱛᱟᱦᱞᱮ ᱞᱤᱴᱟᱹ ᱟᱡ ᱫᱟᱹᱭ ᱢᱮᱛᱟᱫᱮᱭᱟ, "ᱮ ᱫᱟᱹᱭ, ᱪᱚᱞᱚ ᱟᱞᱟᱝ ᱢᱚᱧᱪᱚᱯᱩᱨᱤ ᱨᱮ ᱴᱷᱟᱹᱠᱩᱨ ᱟᱨ ᱴᱷᱟᱹᱠᱨᱟᱹᱱ ᱠᱤᱱ ᱟᱬᱜᱚᱱᱟ, ᱭᱩ ᱟᱨ ᱵᱟᱵᱟ ᱠᱤᱱ ᱟᱬᱜᱚᱱᱟ, ᱪᱚᱞᱚ ᱟᱞᱟᱝ ᱩᱱᱠᱤᱱᱟᱜ ᱚᱲᱟᱜ ᱞᱟᱝ ᱵᱮᱱᱟᱣᱟ᱾" ᱛᱟᱦᱞᱮ ᱥᱮᱨᱢᱟᱯᱩᱨᱤ ᱠᱷᱚᱱ ᱠᱩᱰᱤ ᱠᱟᱹᱠᱷᱩ ᱟᱹᱜᱩ ᱠᱟᱛᱮ ᱢᱚᱧᱪᱚᱯᱩᱨᱤ ᱨᱮ ᱞᱤᱴᱟᱹ ᱛᱮ ᱟᱡ ᱫᱟᱹᱭ ᱛᱮ ᱴᱷᱟᱹᱠᱩᱨ ᱟᱨ ᱴᱷᱟᱹᱠᱨᱟᱹᱱ ᱚᱲᱟᱜ ᱠᱤᱱ ᱵᱮᱱᱟᱣ ᱮᱫᱟ᱾ ᱞᱤᱴᱟᱹ ᱫᱚᱭ ᱢᱟᱜ ᱮᱫᱟ, ᱫᱟᱞᱚᱵ ᱮᱫᱟᱭ, ᱥᱟᱜᱟᱫ ᱥᱟᱹᱣᱲᱤ ᱟᱹᱜᱩ ᱟᱠᱟᱫᱟ ᱥᱮᱨᱢᱟᱯᱩᱨᱤ ᱠᱷᱚᱱ, ᱟᱨ ᱢᱚᱧᱪᱚᱯᱩᱨᱤ ᱨᱮ ᱡᱟᱦᱟᱸ ᱫᱟᱨᱮ ᱱᱟᱹᱲᱤ ᱢᱮᱱᱟᱜᱼᱟ, ᱱᱚᱣᱟ ᱛᱮ ᱵᱮᱱᱟᱣ ᱮᱫᱟᱭ᱾ ᱤᱱᱠᱟᱹᱱ ᱚᱠᱛᱚ ᱨᱮ ᱡᱟᱦᱮᱨ ᱮᱨᱟ ᱫᱚ ᱚᱲᱟᱜ ᱮ ᱡᱚᱞᱚᱢ ᱮᱫᱟᱭ᱾ ᱮᱱᱠᱷᱟᱱ ᱜᱮ ᱥᱮᱨᱢᱟᱯᱩᱨᱤ ᱨᱮᱱᱟᱜ ᱯᱩᱵ ᱨᱤᱢᱤᱞ ᱨᱮ ᱡᱚᱲ ᱤᱯᱤᱞ ᱛᱮ ᱴᱷᱟᱹᱠᱩᱨ ᱟᱨ ᱴᱷᱟᱹᱠᱨᱟᱹᱱ ᱠᱤᱱ ᱟᱬᱜᱚ ᱦᱤᱡᱩᱜ ᱠᱟᱱᱟ᱾ ᱛᱚ ᱱᱩᱠᱤᱱ ᱟᱬᱜᱚ ᱦᱤᱡᱩᱜ ᱧᱮᱞ ᱠᱟᱛᱮᱫ ᱠᱷᱟᱱ ᱜᱮ ᱞᱤᱴᱟᱹ, ᱡᱟᱦᱮᱨ ᱵᱩᱰᱷᱤ ᱞᱤᱴᱟᱹᱭ ᱢᱮᱛᱟᱭ ᱠᱟᱱᱟ, "ᱮ ᱵᱟᱹᱵᱩ, ᱦᱟᱱᱠᱤᱱ ᱧᱮᱞ ᱢᱮ, ᱥᱮᱨᱢᱟᱯᱩᱨᱤ ᱠᱷᱚᱱ ᱭᱩ ᱟᱨ ᱵᱟᱵᱟ ᱠᱤᱱ ᱟᱬᱜᱚᱱ ᱠᱟᱱᱟ᱾ ᱱᱩᱠᱤᱱ ᱡᱮ ᱡᱚᱲ ᱤᱯᱤᱞ ᱵᱟᱨᱟ ᱠᱤᱱ ᱦᱮᱡ ᱮᱱᱟ, ᱱᱩᱠᱤᱱ ᱫᱚ ᱢᱟ ᱛᱟᱲᱟᱛᱟᱲᱤ ᱵᱮᱱᱟᱣ ᱦᱚᱫ ᱢᱮ ᱢᱟ᱾" ᱟᱫᱚ ᱞᱤᱴᱟᱹ ᱧᱮᱞ ᱠᱟᱛᱮ ᱞᱟᱹᱭ, "ᱛᱟᱹᱭ ᱜᱮᱛᱚ᱾" ᱮᱱᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱠᱤᱱ ᱚᱲᱟᱜ ᱠᱤᱱ, ᱛᱟᱨᱟᱪᱟᱞ ᱚᱲᱟᱜ ᱠᱤᱱ ᱫᱟᱵ ᱞᱮᱫ ᱫᱚ, ᱚᱱᱟᱜᱮ ᱛᱮᱦᱮᱧ ᱟᱵᱚ ᱛᱟᱞᱟ ᱨᱮᱫᱚ ᱡᱟᱦᱮᱨ ᱥᱟᱹᱲᱤᱢ ᱠᱟᱱᱟ᱾ ᱚᱱᱟᱛᱮ ᱟᱵᱚ ᱡᱟᱦᱮᱨ ᱥᱟᱹᱲᱤᱢ ᱫᱚ ᱰᱟᱺᱜᱩᱣᱟᱹ ᱜᱤᱫᱽᱨᱟᱹ ᱠᱚ ᱫᱟᱵᱟ᱾ ᱵᱟᱹᱦᱩᱣᱟᱱ ᱦᱚᱲ ᱫᱚ ᱵᱟᱠᱚ ᱫᱟᱵᱟ᱾ ᱱᱩᱭ ᱮᱱᱦᱤᱞᱳᱜ ᱠᱤᱱ ᱟᱬᱜᱚᱭᱮᱱ ᱫᱚ, ᱱᱚᱣᱟ ᱛᱟᱞᱟᱨᱮ ᱟᱵᱚᱣᱟᱜ ᱵᱟᱦᱟ ᱥᱮᱨᱮᱧ ᱚᱠᱟ ᱨᱮᱵᱚᱱ ᱧᱟᱢᱟ? ᱟᱵᱚ ᱵᱚᱸᱜᱟ ᱦᱩᱢᱴᱤ ᱨᱮ ᱱᱚᱣᱟ ᱥᱮᱨᱮᱧ ᱵᱚᱱ ᱧᱟᱢᱟ᱾ ᱢᱟ ᱟᱸᱡᱚᱢ ᱛᱟᱵᱚᱱ ᱯᱮ᱾ ᱢᱟᱦᱟᱞᱤ ᱴᱟᱢᱟᱠ ᱢᱮᱥᱮ ᱢᱟᱨᱟᱝ ᱱᱚᱲᱟ ᱥᱮᱱ ᱨᱮᱫᱚ᱾ ᱢᱟᱦᱟᱞᱤ ᱴᱟᱢᱟᱠ ᱢᱮᱥᱮ ᱢᱟᱨᱟᱝ ᱱᱚᱲᱟ ᱥᱮᱱ ᱨᱮᱫᱚ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱡᱚᱞᱚᱢ ᱵᱚᱭᱦᱟ ᱡᱚᱞᱚᱢ ᱢᱮ ᱢᱟᱨᱟᱝ ᱱᱚᱲᱟ ᱡᱟᱹᱞᱤ ᱢᱤᱫᱚ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱥᱟᱢᱟᱱᱤ ᱨᱮ ᱰᱤᱜᱤ ᱨᱮ ᱱᱤᱯᱤᱞᱤ ᱫᱚᱠᱤᱱ ᱨᱟᱠᱟᱵ ᱮᱱᱟ ᱨᱮ᱾ ᱡᱚᱦᱟᱨ ᱜᱚᱸᱥᱟᱭ ᱢᱟᱨᱟᱝ ᱵᱩᱨᱩ᱾ ᱞᱤᱴᱟᱹ ᱛᱮ ᱟᱡ ᱫᱟᱹᱭ ᱛᱮ ᱮᱱᱦᱤᱞᱳᱜ ᱡᱟᱦᱟᱸ ᱛᱟᱨᱟ ᱪᱟᱞ ᱚᱲᱟᱜ ᱠᱤᱱ ᱵᱮᱱᱟᱣ ᱞᱮᱫᱟ, ᱚᱱᱟᱜᱮ ᱛᱮᱦᱮᱧ ᱟᱵᱚ ᱛᱟᱞᱟᱨᱮ ᱡᱟᱦᱮᱨ ᱥᱟᱹᱲᱤᱢ ᱠᱟᱱᱟ᱾ ᱚᱱᱟᱛᱮ ᱥᱮᱨᱢᱟ ᱴᱤᱨᱮ ᱢᱤᱫ ᱫᱷᱟᱣ ᱟᱵᱚ ᱫᱚ ᱵᱟᱦᱟ ᱵᱚᱸᱜᱟ ᱧᱩᱛᱩᱢ ᱛᱮ ᱡᱟᱦᱮᱨ ᱛᱷᱟᱱ ᱨᱮ ᱴᱷᱟᱹᱠᱩᱨ ᱟᱨ ᱴᱷᱟᱹᱠᱨᱟᱹᱱ ᱥᱟᱹᱲᱤᱢ ᱵᱚᱱ ᱵᱮᱱᱟᱣ ᱟᱹᱠᱤᱱᱟ᱾ ᱱᱩᱠᱩ ᱟᱵᱚᱨᱮᱱ ᱫᱤᱥᱚᱢ ᱵᱚᱸᱜᱟ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱢᱟᱨᱟᱝ ᱵᱩᱨᱩ, ᱡᱟᱦᱮᱨ ᱮᱨᱟ ᱫᱚ ᱥᱤ ᱯᱩᱨᱩᱥ ᱫᱚᱠᱤᱱ ᱵᱟᱝ ᱠᱟᱱᱟ, ᱱᱩᱠᱤᱱ ᱫᱚ ᱵᱚᱭᱦᱟ ᱠᱟᱱᱟ ᱠᱤᱱ, ᱟᱡ ᱫᱟᱹᱭ ᱠᱟᱱᱟᱭ᱾ ᱚᱱᱟᱛᱮ ᱡᱟᱦᱮᱨ ᱮᱨᱟ ᱞᱤᱴᱟᱹ ᱧᱩᱛᱩᱢ ᱧᱩᱢ ᱛᱮ ᱦᱚᱦᱚᱣᱟᱭ ᱠᱟᱱᱟᱭ ᱡᱮ, "ᱢᱟᱜ ᱞᱤᱴᱟᱹ ᱢᱟᱜᱽ ᱢᱮ, ᱢᱟᱜ ᱢᱟᱜᱚᱫ ᱢᱮ᱾" ᱛᱟᱦᱞᱮ ᱱᱚᱜᱼᱚ ᱱᱟ ᱱᱩᱠᱩ ᱠᱚ ᱰᱤᱸᱜᱤ ᱰᱟᱺᱜᱩᱣᱟᱹ ᱠᱷᱟᱹᱛᱤᱨ ᱛᱮ ᱟᱵᱚ ᱢᱚᱧᱪᱚᱯᱩᱨᱤ ᱨᱮ ᱥᱟᱹᱨᱤ ᱫᱷᱚᱨᱚᱢ ᱨᱮ, ᱢᱟᱹᱱᱢᱤᱭᱟᱜ ᱥᱮᱨᱣᱟ ᱨᱮ, ᱢᱟᱹᱱᱢᱤᱭᱟᱜ ᱵᱚᱸᱜᱟ ᱵᱩᱨᱩ ᱨᱮ ᱟᱵᱚ ᱰᱟᱺᱜᱩᱣᱟᱹ ᱠᱩᱲᱤ ᱜᱤᱫᱽᱨᱟᱹ ᱜᱮ, ᱰᱟᱺᱜᱩᱣᱟᱹ ᱠᱚᱲᱟ ᱜᱤᱫᱽᱨᱟᱹ ᱜᱮ ᱥᱟᱹᱜᱩᱱ ᱟᱠᱚ᱾ ᱚᱱᱟᱛᱮ ᱟᱵᱚᱭᱤᱡ ᱡᱟᱦᱟᱸᱭ ᱛᱮᱛᱨᱮ ᱠᱩᱲᱤ, ᱱᱩᱠᱤᱱ ᱦᱚᱸ ᱰᱟᱺᱜᱩᱣᱟᱹ ᱠᱟᱱᱟ ᱠᱤᱱ, ᱱᱤᱪᱚᱨᱟ ᱰᱟᱺᱜᱩᱣᱟᱹ ᱠᱩᱲᱤ ᱜᱤᱫᱽᱨᱟᱹ᱾ ᱟᱵᱚᱨᱮᱱ ᱡᱟᱦᱟᱸᱭ ᱞᱩᱝᱛᱤ ᱞᱩᱝᱛᱟ ᱰᱟᱺᱜᱩᱣᱟᱹ ᱠᱟᱱᱟ ᱠᱚ, ᱟᱵᱚᱨᱮᱱ ᱥᱟᱹᱜᱩᱱ ᱴᱷᱤᱞᱤ ᱜᱚᱜ ᱠᱤᱱ ᱰᱟᱺᱜᱩᱣᱟᱹ ᱠᱟᱱᱟ ᱠᱤᱱ, ᱠᱟᱹᱨᱢᱩ ᱫᱷᱟᱹᱨᱢᱩ ᱰᱟᱺᱜᱩᱣᱟᱹ ᱠᱟᱱᱟ ᱠᱤᱱ᱾ ᱢᱚᱧᱪᱚᱯᱩᱨᱤ ᱨᱮ ᱛᱤᱱᱟᱹᱜ ᱢᱟᱹᱱᱢᱤ ᱢᱮᱱᱟᱜ ᱠᱚᱫᱚ, ᱥᱟᱱᱟᱢ ᱦᱚᱲ ᱴᱷᱮᱱ ᱱᱚᱣᱟ ᱵᱮᱵᱚᱥᱛᱷᱟ ᱵᱟᱹᱱᱩᱜ ᱨᱮᱦᱚᱸ, ᱟᱵᱚ ᱴᱷᱮᱱ ᱠᱷᱚᱱ ᱦᱟᱛᱟᱣ ᱠᱟᱛᱮ ᱟᱠᱚᱣᱟᱜ ᱫᱷᱚᱨᱚᱢ ᱠᱚ ᱯᱚᱨᱤᱪᱟᱞᱚᱱᱮᱫ ᱛᱟᱠᱚᱣᱟ᱾ ᱫᱤᱠᱩᱣᱟᱜ ᱱᱚᱣᱟ ᱠᱟᱹᱢᱤ ᱦᱚᱨᱟ ᱱᱩᱠᱩ ᱰᱤᱸᱜᱟᱹ ᱜᱚᱝᱜᱟ ᱱᱤᱛ ᱵᱷᱳᱨ ᱠᱚ ᱞᱟᱜᱟᱜ ᱠᱟᱱ ᱫᱚ, ᱱᱩᱠᱩᱣᱟᱜ ᱥᱤᱨᱡᱚᱱ ᱨᱟᱹᱲ ᱨᱮ ᱢᱤᱫᱴᱟᱝ ᱵᱚᱸᱜᱟ ᱦᱚᱸ ᱵᱟᱝ ᱵᱟᱯᱞᱟᱣᱟᱱ ᱵᱟᱹᱱᱩᱜ ᱠᱚᱣᱟ, ᱡᱚᱛᱚ ᱜᱮ ᱵᱟᱹᱦᱩ ᱡᱟᱶᱟᱭ ᱠᱟᱱᱟ ᱠᱚ᱾ ᱟᱵᱚᱨᱮᱱ ᱫᱚ ᱫᱤᱥᱚᱢ ᱵᱚᱸᱜᱟ ᱫᱚ ᱱᱤᱪᱷᱚᱨᱟ ᱰᱟᱺᱜᱩᱣᱟᱹ ᱜᱮᱭᱟ ᱠᱷᱟᱹᱛᱤᱨ ᱛᱮ ᱟᱵᱚ ᱰᱟᱺᱜᱩᱣᱟᱹ ᱜᱤᱫᱽᱨᱟᱹ ᱨᱮᱱᱟᱜ ᱥᱚᱞ ᱢᱮᱱᱟᱜᱼᱟ᱾ ᱵᱤᱥᱥᱚ ᱫᱚᱨᱵᱟᱨ ᱨᱮ ᱡᱚᱠᱷᱚᱱ ᱠᱨᱤᱠᱮᱴ ᱮᱱᱮᱡ ᱦᱩᱭᱩᱜ ᱠᱟᱱᱟ, ᱯᱷᱩᱴᱵᱚᱞ ᱮᱱᱮᱡ ᱦᱩᱭᱩᱜ ᱠᱟᱱᱟ, ᱢᱤᱫᱴᱟᱝ ᱢᱤᱫᱴᱟᱝ ᱯᱞᱮᱭᱟᱨ ᱰᱟᱺᱜᱩᱣᱟᱹ ᱜᱤᱫᱽᱨᱟᱹ, ᱠᱟᱹᱴᱤᱡ ᱠᱟᱹᱴᱤᱡ ᱠᱩᱲᱤ ᱜᱤᱫᱽᱨᱟᱹ, ᱠᱚᱲᱟ ᱜᱤᱫᱽᱨᱟᱹ ᱛᱤ ᱥᱟᱵ ᱠᱟᱛᱮ ᱢᱟᱴᱷ ᱨᱮᱠᱚ ᱟᱬᱜᱚᱱ ᱠᱟᱱᱟ, ᱡᱚᱛᱚ ᱵᱚᱱ ᱧᱮᱞ ᱟᱠᱟᱫ ᱠᱚᱣᱟ᱾ ᱱᱚᱣᱟ ᱨᱮᱱᱟᱜ ᱵᱤᱫᱷᱟᱱ ᱟᱵᱚ ᱴᱷᱮᱱ ᱢᱮᱱᱟᱜᱼᱟ᱾ ᱟᱵᱚᱣᱟᱜ ᱥᱟᱱᱟᱢ ᱦᱚᱲᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱᱟᱜ, ᱫᱷᱚᱨᱚᱢ ᱨᱮᱱᱟᱜ ᱦᱤᱸᱥ, ᱥᱟᱨᱡᱚᱢ ᱡᱮᱨ, ᱴᱷᱟᱹᱠᱩᱨᱟᱜ ᱡᱮᱨ, ᱥᱟᱱᱟᱢ ᱫᱷᱚᱨᱚᱢ ᱨᱮᱱ ᱦᱚᱲ ᱜᱮᱠᱚ ᱵᱚᱸᱜᱟᱣᱟᱜᱼᱟ᱾ ᱫᱷᱚᱨᱚᱢ ᱨᱮ ᱫᱷᱩᱲᱟᱹ ᱠᱚ ᱟᱛᱟᱨᱟ, ᱪᱟᱦᱮ ᱦᱤᱱᱫᱩ, ᱪᱟᱦᱮ ᱤᱥᱟᱹᱭ, ᱪᱟᱦᱮ ᱛᱩᱲᱩᱠ, ᱪᱟᱦᱮ ᱢᱩᱥᱞᱤᱢ, ᱡᱚ ᱵᱷᱤ ᱦᱳ, ᱟᱛᱟᱨᱟᱠᱚ᱾ ᱢᱮᱱᱠᱷᱟᱱ ᱥᱟᱨᱡᱚᱢ ᱡᱮᱨ ᱪᱮᱫ ᱠᱟᱱᱟ? ᱱᱚᱣᱟ ᱵᱤᱫᱷᱟᱱ ᱟᱵᱚ ᱴᱷᱮᱱ ᱢᱮᱱᱟᱜᱼᱟ, ᱥᱟᱹᱨᱤ ᱫᱷᱚᱨᱚᱢ ᱨᱮ ᱢᱮᱱᱟᱜᱼᱟ᱾ ᱥᱟᱨᱡᱚᱢ ᱡᱮᱨ, ᱥᱟᱨᱡᱚᱢ ᱫᱚ ᱪᱮᱞᱮ ᱠᱟᱱᱟᱭ? ᱫᱟᱨᱮ ᱨᱩᱯ ᱨᱮ ᱥᱟᱱᱟᱢ ᱵᱚᱸᱜᱟ ᱠᱚ ᱢᱮᱱᱟᱜ ᱠᱚᱣᱟ, ᱚᱱᱟ ᱢᱩᱫᱽᱨᱮ ᱥᱟᱨᱡᱚᱢ ᱫᱟᱨᱮ ᱨᱩᱯ ᱫᱚ ᱴᱷᱟᱹᱠᱩᱨᱮ ᱥᱤᱨᱡᱚᱱ ᱟᱠᱟᱱᱟ, ᱱᱩᱭᱟᱜ ᱩᱫᱽᱜᱟᱹᱨ ᱠᱟᱱᱟ, ᱡᱮᱨ ᱠᱟᱱᱟ᱾ ᱛᱟᱦᱞᱮ ᱥᱟᱱᱟᱢ ᱦᱚᱲ ᱫᱷᱩᱬᱟᱹ ᱠᱚ ᱟᱛᱟᱨ ᱮᱫᱟ, ᱥᱟᱨᱡᱚᱢ ᱡᱮᱨ ᱫᱷᱩᱬᱟᱹ ᱨᱩᱯ ᱨᱮᱠᱚ ᱵᱚᱸᱜᱟ ᱵᱩᱨᱩ ᱠᱚ ᱠᱟᱹᱢᱤᱭᱮᱫᱟ, ᱢᱮᱱᱠᱷᱟᱱ ᱥᱟᱨᱡᱚᱢ ᱫᱟᱨᱮ ᱠᱚ ᱵᱚᱸᱜᱟᱣᱟᱜ ᱠᱟᱱᱟ ᱚᱠᱚᱭ? ᱚᱠᱚᱭ ᱥᱟᱨᱡᱚᱢ ᱫᱟᱨᱮ ᱵᱚᱸᱜᱟᱜ ᱠᱟᱱᱟ? ᱢᱚᱧᱪᱚᱯᱩᱨᱤ ᱨᱮᱱ ᱮᱠᱢᱟᱛᱨᱚ ᱥᱟᱱᱛᱟᱲ ᱡᱟᱹᱛᱤ ᱟᱵᱚ ᱡᱟᱦᱮᱨ ᱛᱷᱟᱱ ᱨᱮ ᱟᱵᱚ ᱴᱷᱟᱹᱠᱩᱨ ᱡᱤᱣᱤᱣᱟᱜ ᱟᱨᱟᱫᱷᱚᱱ ᱨᱮ ᱥᱟᱨᱡᱚᱢ ᱫᱟᱨᱮ ᱵᱚᱱ ᱵᱚᱸᱜᱟᱣᱟᱜᱼᱟ᱾ ᱛᱟᱦᱞᱮ ᱟᱵᱚᱣᱟᱜ ᱠᱟᱹᱢᱤ ᱦᱚᱨᱟ ᱦᱟᱹᱱᱠᱩ ᱠᱚ ᱦᱟᱛᱟᱣ ᱠᱟᱫᱟ᱾ ᱟᱵᱚᱨᱮᱱ ᱰᱟᱺᱜᱩᱣᱟᱹ ᱜᱤᱫᱽᱨᱟᱹ ᱵᱚᱸᱜᱟ ᱵᱩᱨᱩ ᱠᱚ ᱰᱟᱺᱜᱩᱣᱟᱹ ᱛᱟᱠᱚᱣᱟ, ᱰᱟᱺᱜᱩᱣᱟᱹ ᱜᱤᱫᱽᱨᱟᱹ ᱵᱚᱱ ᱞᱟᱜᱚᱛᱮᱫ ᱠᱚᱣᱟ, ᱩᱱᱠᱩ ᱦᱚᱸ ᱰᱟᱺᱜᱩᱣᱟᱹ ᱜᱤᱫᱽᱨᱟᱹ ᱠᱚ ᱦᱟᱛᱟᱣᱮᱫ ᱠᱚᱣᱟ᱾ ᱱᱚᱣᱟ ᱞᱮᱠᱟᱛᱮ ᱱᱚᱜᱼᱚᱭ ᱡᱮ ᱥᱤᱥᱤᱨᱡᱚᱱ ᱨᱟᱹᱲ ᱨᱮᱱ ᱡᱟᱦᱮᱨ ᱮᱨᱟ ᱟᱨ ᱢᱟᱨᱟᱝ ᱵᱩᱨᱩ ᱱᱚᱣᱟ ᱢᱚᱧᱪᱚᱯᱩᱨᱤ ᱡᱟᱦᱟᱸ ᱠᱤᱱ ᱠᱟᱹᱢᱤ ᱠᱤᱥᱤ ᱠᱤᱱ ᱤᱫᱤ ᱠᱮᱫ ᱫᱚ, ᱱᱚᱣᱟ ᱟᱵᱚ ᱛᱟᱞᱟᱨᱮ ᱱᱤᱛ ᱦᱚᱸ ᱡᱤᱭᱟᱹᱲ ᱟᱠᱟ ᱜᱮ ᱵᱚᱦᱚᱲ ᱵᱚᱦᱚᱲ ᱞᱤᱸᱡᱤ ᱜᱮ ᱢᱮᱱᱟᱜᱼᱟ᱾